1855 ᱨᱮᱭᱟᱜ 30ᱥᱮ ᱡᱩᱱ ᱠᱷᱚᱱ ᱥᱟᱱᱛᱟᱲ ᱦᱩᱞ ᱫᱚ ᱦᱩᱭ ᱞᱮᱱᱟ᱾ 1856 ᱨᱮᱭᱟᱜ ᱯᱷᱮᱵᱽᱨᱩᱣᱟᱨᱤ ᱦᱟᱹᱵᱤᱡ ᱫᱚ ᱞᱮᱛᱟᱲ ᱜᱮ ᱛᱟᱦᱮᱸ ᱠᱟᱱᱟ᱾ ᱚᱱᱟ ᱛᱟᱭᱚᱢ ᱫᱚ ᱵᱷᱟᱨᱚᱛ ᱫᱤᱥᱚᱢ ᱯᱷᱩᱨᱜᱟᱹᱞᱚᱜ ᱦᱟᱹᱵᱤᱡ ᱟᱫᱚᱢ ᱟᱫᱚᱢ ᱡᱚᱠᱷᱟᱡ ᱥᱟᱱᱛᱟᱲ ᱠᱚᱣᱟᱜ ᱦᱩᱞ ᱫᱚ ᱦᱩᱭ ᱤᱫᱤ ᱞᱮᱱ ᱜᱮᱭᱟ᱾ 1855 ᱨᱮ ᱵᱤᱨᱵᱷᱩᱢ, ᱵᱷᱟᱜᱚᱞᱯᱩᱨ ᱟᱨ ᱢᱩᱨᱥᱤᱫᱟᱵᱟᱫᱽ ᱨᱮᱭᱟᱜ ᱥᱤᱢᱱᱟᱹ ᱥᱮᱫ ᱞᱮᱠᱟᱛᱮ ᱮᱦᱚᱵ ᱠᱟᱛᱮ ᱱᱤᱭᱟᱹ ᱦᱩᱞ ᱫᱚ ᱜᱚᱴᱟ ᱯᱟᱥᱱᱟᱣ ᱞᱮᱱᱟ᱾ ᱟᱯᱱᱟᱨᱟᱜ ᱟᱹᱭᱫᱟᱹᱨ ᱦᱟᱢᱮᱴ ᱡᱚᱝ ᱟᱨ ᱥᱩᱫᱽᱠᱷᱳᱨ ᱡᱚᱢᱤᱫᱟᱨ ᱢᱟᱦᱟᱡᱚᱱ ᱥᱟᱶᱛᱮ ᱵᱨᱤᱴᱤᱥ ᱥᱚᱨᱠᱟᱨᱟᱜ ᱨᱚᱰᱚᱡ ᱠᱚᱪᱞᱚᱱ ᱱᱟᱦᱟᱪᱟᱨ ᱟᱨ ᱱᱤᱡᱮᱨᱟᱜ ᱢᱟᱱ, ᱤᱡᱽᱡᱚᱛ, ᱥᱚᱢᱢᱟᱱ, ᱠᱷᱮᱛ ᱦᱟᱥᱟ, ᱡᱟᱭᱜᱟ ᱡᱚᱢᱤ ᱵᱟᱧᱪᱟᱣ ᱟᱨ ᱯᱷᱩᱨᱜᱟᱹᱞ ᱫᱤᱥᱚᱢ ᱵᱮᱱᱟᱣ ᱞᱟᱹᱜᱤᱫ ᱛᱮ ᱥᱟᱱᱛᱟᱲ ᱠᱚ ᱡᱚᱢᱤᱫᱟᱨ ᱢᱟᱦᱟᱡᱚᱱ ᱟᱨ ᱵᱨᱤᱴᱤᱥ ᱥᱚᱨᱠᱟᱨ ᱵᱤᱨᱩᱫᱽ ᱨᱮ ᱦᱩᱞ ᱥᱮ ᱞᱟᱹᱲᱦᱟᱹᱭ ᱠᱚ ᱪᱷᱟᱹᱴᱭᱟᱹᱨ ᱞᱮᱫᱟ᱾ ᱦᱩᱞ ᱨᱮᱱ ᱟᱹᱭᱩᱨ ᱠᱚᱫᱚ ᱥᱤᱫᱷᱩ, ᱠᱟᱹᱱᱦᱩ, ᱪᱟᱸᱫᱽ, ᱵᱷᱟᱭᱨᱳ, ᱯᱷᱩᱞᱳ, ᱡᱷᱟᱱᱳ, ᱥᱟᱢ ᱯᱟᱨᱜᱟᱱᱟ, ᱜᱚᱨᱵᱷᱚᱫᱮᱥ ᱢᱟᱹᱡᱷᱤ ᱮᱢᱟᱱ ᱵᱤᱨ ᱵᱟᱱᱴᱟ ᱠᱚ᱾ ᱥᱟᱱᱛᱟᱲ ᱠᱚ ᱡᱟᱦᱟᱸ ᱵᱤᱨ ᱜᱟᱡᱟᱲ ᱠᱚ ᱢᱟᱜ ᱴᱟᱺᱰᱤ ᱞᱮᱫ, ᱵᱨᱤᱴᱤᱥ ᱥᱚᱨᱠᱟᱨ ᱡᱳᱨ ᱠᱟᱛᱮ ᱵᱟᱹᱭ ᱵᱟᱹᱭ ᱛᱮ ᱚᱱᱟ ᱡᱚᱛᱚᱭ ᱦᱟᱢᱮᱴ ᱡᱚᱝᱚᱜ ᱠᱟᱱ ᱛᱟᱦᱮᱸᱫ᱾ ᱡᱚᱢᱤᱫᱟᱨ ᱢᱟᱦᱟᱡᱚᱱ ᱠᱚ ᱫᱟᱨᱟᱭ ᱛᱮ ᱡᱳᱨ ᱠᱟᱛᱮ ᱠᱷᱟᱡᱽᱱᱟᱭ ᱟᱫᱟᱭᱮᱫ ᱛᱟᱦᱮᱸᱫ᱾ ᱵᱨᱤᱴᱤᱥ ᱥᱚᱨᱠᱟᱨ ᱥᱟᱱᱛᱟᱲ ᱠᱚ ᱪᱮᱛᱟᱱ ᱟᱹᱰᱤ ᱟᱸᱴ ᱡᱩᱞᱩᱢᱮ ᱠᱚᱨᱟᱣᱮᱫ ᱛᱟᱦᱮᱸᱫ᱾ ᱥᱟᱱᱛᱟᱲ ᱵᱟᱹᱦᱩ ᱵᱤᱴᱤ ᱪᱮᱛᱟᱱ ᱟᱹᱰᱤ ᱵᱟᱹᱲᱤᱡ ᱱᱟᱦᱟᱪᱟᱨ ᱪᱟᱞᱟᱜ ᱠᱟᱱ ᱛᱟᱦᱮᱸᱫ᱾ ᱦᱟᱡᱟᱨ ᱦᱟᱡᱟᱨ ᱥᱟᱱᱛᱟᱲ ᱢᱤᱫ ᱡᱩᱢᱤᱫ ᱟᱛᱮ ᱵᱨᱤᱴᱤᱥ ᱥᱚᱨᱠᱟᱨ ᱡᱚᱢᱤᱫᱟᱨ ᱢᱟᱦᱟᱡᱚᱱ ᱥᱟᱶ ᱠᱚ ᱞᱟᱹᱲᱦᱟᱹᱭ ᱞᱮᱱᱟ᱾ ᱢᱮᱱᱠᱷᱟᱱ ᱵᱨᱤᱴᱤᱥ ᱥᱚᱨᱠᱟᱨᱟᱜ ᱵᱟᱱᱫᱩᱠ ᱟᱨ ᱠᱟᱢᱟᱱ ᱥᱟᱢᱟᱝ ᱨᱮ ᱵᱟᱝ ᱠᱚ ᱴᱤᱠᱟᱹᱣ ᱫᱟᱲᱮᱭᱟᱫᱟ᱾ 30,000 ᱠᱷᱚᱱ ᱦᱚᱸ ᱡᱟᱹᱥᱛᱤ ᱜᱮ ᱥᱟᱱᱛᱟᱲ ᱡᱤᱣᱤ ᱠᱚ ᱟᱞᱟᱭ ᱞᱮᱫᱟ᱾ ᱥᱤᱫᱷᱩ ᱠᱟᱹᱱᱦᱩ ᱫᱚ ᱵᱟᱲᱮ ᱫᱟᱨᱮ ᱨᱮᱠᱚ ᱯᱟᱹᱥᱤ ᱜᱚᱡ ᱞᱮᱫ ᱠᱤᱱᱟ᱾